ᱦᱟᱥᱟ ᱵᱟᱧᱪᱟᱣ, ᱟᱹᱫᱤᱵᱟᱹᱥᱤ ᱠᱚᱣᱟᱜ ᱦᱟᱥᱟ ᱵᱟᱧᱪᱟᱣ ᱞᱟᱜᱟᱱ ᱛᱮᱦᱮᱧᱟᱜ ᱨᱮᱞᱤ ᱫᱚ ᱦᱩᱭ ᱞᱮᱱ ᱛᱟᱦᱮᱸᱫ᱾ ᱱᱤᱛᱚᱜ ᱠᱤᱱ ᱥᱚᱨᱠᱟᱨ ᱡᱚ ᱟᱹᱫᱤᱵᱟᱹᱥᱤ ᱵᱤᱨᱳᱫᱷ ᱨᱮ ᱡᱟᱦᱟᱸ ᱡᱚᱛᱚ ᱟᱭᱤᱱ ᱠᱤᱱ ᱟᱹᱜᱩᱭᱮᱫᱼᱟ, ᱚᱱᱟ ᱵᱤᱨᱳᱫᱷ ᱛᱮ ᱛᱮᱦᱮᱧᱟᱜ ᱨᱮᱞᱤ ᱫᱚ ᱩᱪᱷᱱᱟᱹᱣ ᱞᱮᱱᱟ᱾ ᱯᱨᱚᱥᱟᱥᱚᱱ ᱡᱩᱫᱤ ᱱᱤᱱᱟᱹ ᱠᱟᱜ ᱢᱟᱱᱟ ᱛᱤᱧᱮ, ᱟᱫᱚ ᱱᱟ ᱱᱤᱱᱟᱹ ᱴᱷᱟᱹᱠᱩᱨ ᱢᱩᱸᱰᱟᱹ ᱨᱮ ᱟᱨᱟᱢᱵᱷᱚ ᱢᱟᱛᱨᱚᱠᱮ ᱱᱤᱱᱟᱹ ᱯᱚᱨᱮ ᱯᱚᱨᱮ ᱱᱟ ᱟᱵᱚ ᱤᱭᱟᱹ ᱠᱚᱨᱚᱧᱡᱤᱭᱟᱹ ᱨᱮ ᱱᱤᱱᱟᱹ ᱯᱚᱨᱮ ᱦᱩᱣᱟᱜᱼᱟ, ᱮᱱᱦᱤᱞᱳᱜ ᱛᱮ ᱛᱟᱱᱟᱢ ᱢᱟᱱᱮ ᱵᱟᱨᱤᱯᱚᱫᱟ ᱠᱚᱨᱮ ᱦᱩᱣᱟᱜᱼᱟ, ᱞᱟᱥᱴ ᱨᱮ ᱟᱵᱚ ᱱᱟ ᱟᱵᱚ ᱵᱷᱩᱵᱚᱱᱮᱥᱚᱨ ᱨᱟᱡᱽᱫᱷᱟᱱᱤ ᱨᱮ ᱤᱱᱟᱹ ᱯᱚᱨᱮ ᱜᱚᱱᱚᱫᱷᱟᱨᱚᱱᱟ ᱦᱩᱣᱟᱜᱼᱟ᱾ ᱮᱱ ᱜᱚᱱᱚᱫᱷᱟᱨᱚᱱᱟ ᱤᱱᱠᱟ ᱦᱩᱣᱟᱜᱼᱟ ᱪᱮ ᱤᱱᱛᱮ ᱫᱚ ᱚᱸᱰᱮ ᱱᱟ ᱯᱩᱞᱤᱥ ᱯᱨᱚᱥᱟᱥᱚᱱ ᱟᱵᱚ ᱟᱴᱠᱟᱣ ᱫᱟᱭᱵᱚ, ᱱᱟ ᱥᱚᱨᱠᱟᱨ ᱟᱴᱠᱟᱣ ᱫᱟᱭᱵᱚ᱾ ᱤᱱᱛᱮ ᱫᱚ ᱤᱱᱠᱟ ᱵᱟᱥᱴ ᱦᱩᱣᱟᱜᱼᱟ, ᱤᱱᱛᱮ ᱚᱸᱰᱮ ᱢᱤᱥᱮ ᱩᱞᱜᱩᱞᱟᱱ ᱮᱦᱚᱵᱚᱜᱼᱟ, ᱚᱸᱰᱮ ᱢᱤᱥᱮ ᱵᱤᱨᱥᱟ ᱢᱩᱱᱰᱟ ᱠᱨᱟᱱᱛᱤ ᱟᱨᱟᱢᱵᱷᱚᱜᱼᱟ, ᱚᱸᱰᱮ ᱢᱤᱥᱮ ᱵᱤᱨᱥᱟ ᱢᱩᱱᱰᱟ ᱛᱟᱹᱠᱤᱱᱮ ᱢᱟᱱᱮ ᱠᱩᱢᱩ ᱦᱚ ᱠᱟᱱᱟ ᱞᱮᱭᱟ, ᱚᱸᱰᱮ ᱢᱤᱥᱮ ᱥᱤᱫᱚ ᱠᱟᱹᱱᱩ ᱢᱟᱱᱮ ᱠᱩᱢᱩ ᱠᱤᱱᱟ ᱞᱮᱭᱟ, ᱚᱠᱚᱱ ᱠᱤᱱᱮ ᱞᱟᱲᱟᱭ ᱛᱮ ᱛᱤᱥᱤᱝ ᱟᱭᱤᱱ ᱠᱟᱹᱱᱩᱱ ᱠᱚ ᱵᱚᱱ ᱮᱢᱟ ᱠᱟᱫᱟ, CNT act ᱵᱚ, ᱢᱟᱱᱮ ᱵᱤᱨᱥᱟ ᱢᱩᱱᱰᱟ ᱞᱟᱲᱟᱭ ᱵᱟᱫ ᱨᱮ CNT act ᱵᱟᱭ ᱡᱮᱱᱮ ᱚᱠᱚᱱᱟ ᱠᱤ ᱵᱨᱤᱴᱤᱥ ᱠᱚ ᱪᱮᱠᱟᱱ ᱢᱟᱱᱟ ᱛᱤᱧ ᱡᱮᱱᱮ ᱚᱠᱚᱱᱟ ᱥᱤᱫᱚ ᱠᱟᱹᱱᱩ ᱞᱟᱲᱟᱭ ᱵᱟᱫ ᱨᱮ ᱛᱤᱥᱤᱝ ᱢᱟᱱᱮ ᱥᱟᱱᱛᱟᱞ ᱯᱟᱨᱜᱟᱱᱟ ᱴᱮᱱᱮᱱᱥᱤ ᱮᱠᱴ ᱞᱮᱠᱟ ᱵᱟᱭ ᱡᱮᱱᱮ ᱤᱱᱟᱹ ᱵᱟᱫ ᱨᱮ ᱡᱚ 1935 ᱨᱮ ᱡᱚ ᱤᱱᱰᱤᱭᱟ ᱜᱚᱵᱷᱚᱨᱱᱢᱮᱱᱴ ᱮᱠᱴ ᱵᱟᱭ ᱡᱮᱱᱮ ᱮᱱ ᱛᱮᱜᱮ ᱢᱟᱱᱮ ᱮᱠᱥᱠᱞᱩᱰᱮᱰ ᱯᱟᱨᱥᱤᱭᱟᱞ ᱮᱨᱤᱭᱟ ᱨᱮᱭᱟᱜ ᱡᱚ ᱮᱰᱢᱤᱱᱤᱥᱴᱨᱮᱥᱚᱱ ᱯᱟᱣᱟᱨ ᱟᱹᱫᱤᱵᱟᱹᱥᱤ ᱠᱚ ᱢᱟᱱᱮ ᱤᱢᱤᱱ ᱠᱚ ᱠᱚᱰᱟ ᱜᱮᱭᱟ, ᱱᱤᱠᱩ ᱫᱚ ᱠᱟᱠᱚ ᱫᱟᱭᱩᱜ ᱢᱮᱱᱛᱮ ᱵᱨᱤᱴᱤᱥ ᱠᱚ ᱪᱮᱠᱮᱱ ᱦᱟᱨ ᱠᱚ ᱢᱟᱱᱟᱣ ᱞᱮᱱᱟ᱾ ᱚᱸᱰᱮ ᱜᱟᱯᱟ ᱫᱤᱱ ᱨᱮ ᱡᱩᱫᱤ ᱱᱮᱱ ᱥᱣᱟᱫᱷᱤᱱ ᱵᱷᱟᱨᱚᱛ ᱨᱮ ᱟᱵᱚᱣᱮ ᱱᱮᱛᱟ ᱠᱚ, ᱟᱵᱚᱣᱮ ᱥᱚᱨᱠᱟᱨ ᱡᱩᱫᱤ ᱠᱟᱭ ᱢᱟᱱᱟ ᱛᱤᱧᱮ, ᱮᱱᱫᱚ ᱱᱮᱜᱼᱮ ᱱᱮᱱ ᱚᱵᱚᱥᱛᱷᱟ ᱦᱩᱣᱟᱜᱼᱟ᱾ ᱚᱸᱰᱮ ᱠᱩᱱ ᱠᱟᱨᱟᱱᱤ ᱠᱟ ᱥᱟᱛ ᱟᱠᱚᱣᱟᱜ ᱚᱫᱷᱤᱠᱟᱨ ᱠᱚ ᱤᱫ ᱠᱚ ᱮᱛᱚᱭᱟ᱾ ᱟᱹᱫᱤᱵᱟᱹᱥᱤ ᱠᱚ ᱥᱚᱨᱚᱲ ᱨᱮᱫᱚ ᱮᱥᱚ ᱥᱚᱨᱚᱲ, ᱢᱤᱥᱮ ᱡᱩᱫᱤ ᱠᱚ ᱨᱟᱜᱩᱜᱼᱟ, ᱵᱚ ᱤᱫ ᱞᱟᱹᱜᱤᱫ ᱫᱚ ᱪᱟᱱᱟᱜ ᱯᱟᱠᱟ ᱠᱚ ᱦᱟᱴᱟᱱᱟ᱾ ᱟᱹᱫᱤᱵᱟᱹᱥᱤ ᱠᱚᱣᱟᱜ ᱯᱟᱴᱟ ᱯᱚᱛᱨᱚ ᱵᱮᱟᱭᱤᱱ ᱵᱷᱟᱵᱽ ᱨᱮ ᱥᱚᱝᱥᱳᱫᱷᱚᱱ, ᱵᱟᱝᱢᱟ ᱩᱛᱛᱚᱨᱟᱫᱷᱤᱠᱟᱨᱤ ᱪᱚᱭᱚᱱ ᱦᱤᱱᱫᱩ ᱮᱠᱴ ᱦᱤᱥᱟᱹᱵ ᱛᱮ ᱠᱚ ᱪᱚᱭᱚᱱᱮᱫ ᱠᱚᱣᱟ᱾ ᱟᱨ ᱟᱹᱫᱤᱵᱟᱹᱥᱤᱭᱟᱜ ᱦᱟᱥᱟ ᱥᱚᱨᱠᱟᱨᱮ ᱠᱤᱨᱤᱧᱟ᱾ ᱟᱨ ᱥᱟᱶ ᱥᱟᱶᱛᱮ ᱟᱹᱫᱤᱵᱟᱹᱥᱤ ᱠᱚ ᱡᱟᱦᱟᱸ ᱛᱤᱱᱟᱹᱜ ᱠᱚ ᱫᱚᱠᱷᱚᱞ ᱟᱠᱟᱫ ᱡᱚᱝᱜᱚᱞ ᱡᱚᱢᱤ ᱯᱟᱴᱟ, ᱱᱤᱛ ᱫᱷᱟᱹᱨᱤᱡ ᱛᱮ ᱪᱮᱫ ᱠᱷᱟᱹᱛᱤᱨ ᱵᱟᱭ ᱮᱢ ᱟᱠᱟᱫ ᱠᱚᱣᱟ? ᱱᱚᱝᱠᱟ ᱠᱩᱠᱞᱤ ᱤᱫᱤ ᱠᱟᱛᱮᱫ ᱛᱮᱦᱮᱧ ᱴᱷᱟᱹᱠᱩᱨ ᱢᱩᱸᱰᱟᱹ ᱴᱚᱴᱷᱟ ᱨᱤᱱ ᱥᱟᱱᱟᱢ ᱟᱹᱫᱤᱵᱟᱹᱥᱤ ᱠᱚ ᱢᱮᱥᱟ ᱠᱟᱛᱮᱫ ᱴᱷᱟᱹᱠᱩᱨ ᱢᱩᱸᱰᱟᱹ ᱛᱚᱦᱥᱤᱞ ᱚᱯᱷᱤᱥ ᱠᱚ ᱜᱷᱮᱨᱟᱣ ᱞᱮᱫᱼᱟ᱾ ᱟᱨ ᱚᱸᱰᱮ ᱠᱩᱠᱞᱤ ᱠᱚ ᱫᱚᱦᱚ ᱞᱮᱫᱼᱟ, ᱥᱚᱨᱠᱟᱨ, ᱟᱞᱮ ᱫᱚ ᱟᱹᱫᱤᱵᱟᱹᱥᱤᱭᱟᱜ ᱯᱟᱨᱚᱢᱯᱚᱨᱤᱠ ᱨᱩᱰᱷᱤ ᱯᱨᱚᱛᱷᱟ ᱟᱹᱭᱤᱱ ᱛᱟᱞᱮ ᱢᱮᱱᱟᱜᱼᱟ, ᱟᱨ ᱚᱱᱟ ᱦᱚᱸ ᱥᱚᱝᱵᱤᱫᱷᱟᱱ ᱚᱫᱷᱤᱠᱟᱨ ᱮ ᱮᱢ ᱟᱠᱟᱫᱼᱟ, ᱢᱮᱱᱠᱷᱟᱱ ᱟᱞᱮᱭᱟᱜ ᱟᱹᱭᱤᱱ ᱦᱤᱥᱟᱹᱵ ᱛᱮ ᱯᱟᱴᱟ ᱯᱚᱛᱨᱚ ᱵᱟᱝ ᱯᱚᱨᱤᱵᱚᱨᱛᱚᱱ ᱠᱟᱛᱮᱫ ᱟᱢ ᱦᱤᱱᱫᱩᱣᱟᱜ ᱮᱠᱴ ᱦᱤᱥᱟᱹᱵ ᱛᱮ ᱪᱮᱫᱟᱜ ᱮᱢ ᱯᱚᱨᱤᱵᱚᱨᱛᱚᱱᱮᱫ ᱞᱮᱭᱟ? ᱚᱱᱟ ᱠᱚᱠᱚ ᱠᱩᱞᱤ ᱞᱮᱫᱮᱭᱟ ᱛᱮᱦᱮᱧ ᱥᱚᱨᱠᱟᱨ ᱱᱚᱣᱟ ᱴᱷᱟᱹᱠᱩᱨᱢᱩᱸᱰᱟᱹ ᱛᱚᱦᱥᱤᱞ ᱚᱯᱷᱤᱥ ᱥᱟᱢᱟᱝ ᱠᱷᱚᱱ᱾ ᱛᱮᱦᱮᱧ ᱦᱟᱡᱟᱨ ᱦᱟᱡᱟᱨ ᱦᱚᱲ ᱨᱩᱜᱽᱰᱤ ᱵᱮᱲᱟ ᱨᱮᱭᱟᱜ ᱩᱞ ᱵᱩᱴᱟᱹ ᱠᱷᱚᱱ ᱜᱚᱴᱟ ᱵᱟᱡᱟᱨ ᱛᱟᱲᱟᱢ ᱛᱟᱲᱟᱢ ᱛᱮ ᱦᱮᱡ ᱠᱟᱛᱮ ᱱᱚᱣᱟ ᱛᱚᱦᱥᱤᱞ ᱚᱯᱷᱤᱥ ᱠᱚ ᱥᱮᱴᱮᱨ ᱞᱮᱱᱟ᱾ ᱟᱨ ᱱᱚᱰᱮ ᱛᱚᱦᱥᱤᱞ ᱚᱯᱷᱤᱥ ᱥᱟᱢᱱᱟ ᱨᱮ ᱠᱚ ᱜᱟᱨᱡᱟᱣ ᱞᱮᱱᱟ, "ᱥᱚᱨᱠᱟᱨ, ᱟᱢ ᱟᱞᱮᱭᱟᱜ ᱫᱟᱹᱵᱤ ᱢᱟᱱᱟᱣ ᱢᱮ᱾ ᱡᱩᱫᱤ ᱵᱟᱢ ᱢᱟᱱᱟᱣᱟ, ᱮᱱᱠᱷᱟᱱ ᱟᱜᱟᱢ ᱫᱤᱱ ᱨᱮ ᱥᱮᱸᱜᱮᱞ ᱞᱮ ᱡᱩᱞ ᱦᱚᱪᱚᱭᱟ᱾ ᱡᱩᱫᱤ ᱵᱟᱢ ᱢᱟᱱᱟᱣᱟ, ᱮᱱᱠᱷᱟᱱ ᱱᱚᱣᱟ ᱠᱷᱚᱱ ᱢᱟᱨᱟᱝ ᱢᱤᱪᱷᱤᱞ ᱵᱷᱩᱵᱮᱱᱥᱚᱨ ᱨᱮᱞᱮ ᱫᱮᱠᱷᱟᱣ ᱟᱢᱟ, ᱟᱹᱫᱤᱵᱟᱹᱥᱤ ᱠᱚ ᱛᱤᱱᱟᱹᱜ ᱠᱚ ᱡᱩᱢᱤᱫᱟ᱾ ᱟᱞᱮᱭᱟᱜ ᱦᱚᱠ ᱟᱹᱭᱫᱟᱹᱨᱤ ᱵᱟᱢ ᱮᱢᱟ ᱞᱮᱠᱷᱟᱱ ᱦᱤᱡᱩᱜ ᱠᱟᱱ ᱫᱤᱱ ᱨᱮ ᱱᱚᱝᱠᱟᱱ ᱢᱤᱪᱷᱤᱞ ᱦᱚᱸᱞᱮ ᱩᱫᱩᱜ ᱥᱚᱫᱚᱨ ᱟᱢᱟ᱾" ᱛᱮᱦᱮᱧ ᱱᱚᱰᱮ ᱟᱰᱤᱥᱚᱱᱟᱞ ᱛᱚᱦᱥᱤᱞᱫᱟᱨ ᱦᱚᱛᱮᱛᱮ ᱫᱤᱥᱚᱢ ᱨᱤᱱᱤᱡ, ᱵᱷᱟᱨᱚᱛ ᱫᱤᱥᱚᱢ ᱨᱤᱱᱤᱡ ᱢᱚᱦᱟᱢᱚᱦᱤᱢ ᱨᱟᱥᱴᱨᱚᱯᱚᱛᱤ, ᱳᱰᱤᱥᱟ ᱨᱤᱱᱤᱡ ᱨᱟᱡᱽᱡᱚᱯᱟᱞ, ᱢᱩᱠᱷᱭᱚᱢᱚᱱᱛᱨᱤ, ᱢᱚᱭᱩᱨᱵᱷᱚᱸᱡᱽ DWO ᱟᱨ ᱠᱚᱞᱮᱠᱴᱚᱨ ᱞᱟᱹᱜᱤᱫ ᱢᱮᱢᱳᱨᱟᱱᱰᱟᱢ ᱠᱚ ᱮᱢ ᱟᱠᱟᱫᱼᱟ᱾ ᱡᱩᱫᱤ ᱱᱚᱣᱟ ᱪᱚᱴ ᱨᱮ ᱪᱮᱫ ᱦᱚᱸ ᱵᱟᱭ ᱵᱤᱪᱟᱹᱨᱟ, ᱮᱱᱠᱷᱟᱱ ᱟᱜᱟᱢ ᱫᱤᱱ ᱨᱮ ᱟᱨᱦᱚᱸ ᱱᱟᱣᱟ ᱵᱤᱨᱥᱟ ᱢᱩᱱᱰᱟ ᱠᱚ ᱚᱰᱚᱠᱚᱜᱼᱟ ᱢᱮᱱᱛᱮ ᱱᱚᱰᱮ ᱨᱤᱱ ᱱᱮᱛᱨᱩᱛᱛᱚ ᱛᱮᱦᱮᱧ ᱡᱟᱦᱟᱸ ᱫᱚ ᱟᱹᱫᱤᱵᱟᱹᱥᱤ ᱥᱩᱨᱚᱠᱠᱷᱟ ᱢᱚᱧᱪᱚ ᱨᱤᱱ ᱟᱹᱜᱩᱣᱟᱹᱱ ᱠᱚᱠᱚ ᱞᱟᱹᱭ ᱦᱚᱪᱚ ᱞᱮᱫᱼᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚᱱ ᱧᱮᱞ ᱞᱮᱜᱮ᱾ ᱤᱧ ᱫᱚ ᱡᱚᱵᱟ ᱴᱩᱰᱩ, ᱴᱷᱟᱹᱠᱩᱨᱢᱩᱸᱰᱟᱹ ᱵᱞᱚᱠ ᱨᱮ ᱯᱩᱭᱞᱩ ᱛᱮ ᱪᱮᱭᱟᱨᱢᱮᱱ ᱤᱧ ᱛᱟᱦᱮᱸ ᱠᱟᱱᱟ᱾ ᱱᱤᱛᱚᱜ ᱫᱚ ᱦᱚᱲ ᱠᱚ ᱥᱟᱶ ᱢᱤᱱᱟᱹᱧᱟ᱾ ᱛᱮᱦᱮᱧᱟᱜ ᱨᱟᱞᱤ ᱫᱚ ᱦᱟᱥᱟ ᱵᱟᱧᱪᱟᱣ, ᱟᱹᱫᱤᱵᱟᱹᱥᱤ ᱠᱚᱣᱟᱜ ᱦᱟᱥᱟ ᱵᱟᱧᱪᱟᱣ ᱞᱟᱜᱟᱱ ᱛᱮᱦᱮᱧᱟᱜ ᱨᱟᱞᱤ ᱫᱚ ᱦᱩᱭ ᱞᱮᱱ ᱛᱟᱦᱮᱸᱫ᱾ ᱱᱤᱛᱚᱜ ᱠᱤᱱ ᱥᱚᱨᱠᱟᱨ ᱡᱚ ᱟᱹᱫᱤᱵᱟᱹᱥᱤ ᱵᱤᱨᱳᱫᱷ ᱨᱮ ᱡᱟᱦᱟᱸ ᱡᱚᱛᱚ ᱟᱭᱤᱱ ᱠᱤᱱ ᱟᱹᱜᱩᱭᱮᱫᱼᱟ, ᱚᱱᱟ ᱵᱤᱨᱳᱫᱷ ᱛᱮ ᱛᱮᱦᱮᱧᱟᱜ ᱨᱟᱞᱤ ᱫᱚ ᱩᱪᱷᱱᱟᱹᱣ ᱞᱮᱱᱟ᱾ ᱱᱩᱭ ᱢᱟ ᱱᱟᱣᱟ ᱥᱚᱨᱠᱟᱨ ᱱᱟᱯᱟᱭ ᱠᱟᱹᱢᱤᱭᱟ ᱯᱮᱭᱟ ᱢᱮᱱᱛᱮ ᱡᱚᱛᱚ ᱦᱚᱲᱛᱮ ᱵᱷᱳᱴ ᱮᱢ ᱠᱟᱛᱮ ᱯᱮ ᱫᱟᱲᱮ ᱞᱮᱫᱮᱭᱟ᱾ ᱱᱤᱛᱚᱜ ᱧᱮᱞᱚᱜ ᱠᱟᱱᱟ ᱟᱹᱫᱤᱵᱟᱹᱥᱤ ᱥᱟᱱᱛᱟᱲ ᱢᱩᱠᱷᱭᱚᱢᱚᱱᱛᱨᱤ ᱛᱩᱞᱩᱡ ᱨᱮᱦᱚᱸ ᱟᱹᱫᱤᱵᱟᱹᱥᱤ ᱠᱚ ᱦᱟᱹᱱᱚᱜ ᱞᱮᱠᱟᱱ ᱟᱹᱭᱤᱱ ᱠᱚ ᱟᱡ ᱮ ᱵᱮᱱᱟᱣᱮᱫᱼᱟ᱾ ᱱᱤᱛᱚᱝ ᱟᱹᱰᱤ ᱨᱟᱹᱥᱠᱟᱹ ᱨᱮᱱᱟᱜ ᱠᱟᱛᱷᱟ ᱛᱟᱦᱮᱸ ᱠᱟᱱᱟ, ᱟᱹᱫᱤᱵᱟᱹᱥᱤ ᱥᱟᱱᱛᱟᱲ ᱥᱚᱢᱟᱡᱽ ᱨᱤᱱᱤᱡ ᱢᱩᱠᱷᱭᱚᱢᱚᱱᱛᱨᱤ, ᱟᱹᱫᱤᱵᱟᱹᱥᱤ ᱥᱚᱢᱟᱡᱽ ᱨᱤᱱ ᱢᱚᱦᱟᱢᱚᱦᱤᱢ ᱨᱟᱥᱴᱨᱚᱯᱚᱛᱤ ᱨᱟᱹᱥᱠᱟᱹᱛᱮ ᱡᱟᱸᱜᱟ ᱚᱛ ᱨᱮ ᱵᱟᱭ ᱞᱟᱜᱟᱣ ᱛᱟᱦᱮᱸᱫ ᱡᱮ ᱟᱵᱚᱨᱤᱱ ᱦᱚᱲ, ᱫᱚᱲᱚ ᱫᱚ ᱡᱟᱦᱟᱸ ᱟᱠᱟᱱ ᱜᱮ, ᱟᱵᱚᱨᱤᱱ ᱦᱚᱲ, ᱛᱮᱬᱩ ᱟᱵᱚᱣᱟᱜ ᱟᱹᱫᱤᱵᱟᱹᱥᱤ ᱠᱚᱣᱟᱜ ᱩᱱᱱᱚᱛᱤ ᱦᱩᱭᱩᱜᱼᱟ᱾ ᱠᱤᱱᱛᱩ ᱫᱩᱠ ᱨᱮᱱᱟᱜ ᱠᱟᱛᱷᱟ, ᱟᱵᱚᱨᱤᱱ ᱦᱚᱲ ᱩᱱᱟᱹᱜ ᱢᱟᱨᱟᱝ ᱢᱟᱨᱟᱝ ᱡᱟᱭᱜᱟ ᱨᱮ ᱛᱟᱦᱮᱸ ᱠᱟᱛᱮᱫ ᱟᱵᱚ ᱟᱹᱫᱤᱵᱟᱹᱥᱤ ᱦᱚᱲ ᱠᱚᱣᱟᱜ ᱵᱤᱨᱳᱫᱷ ᱨᱮ ᱟᱭᱤᱱ ᱱᱤᱛᱚᱜ ᱛᱮᱭᱟᱨᱚᱜ ᱠᱟᱱᱟ᱾ ᱟᱹᱫᱤᱵᱟᱹᱥᱤ ᱱᱮᱛᱟ ᱠᱚᱣᱟᱜ ᱠᱚᱞᱚᱢ ᱛᱮ ᱡᱚ ᱛᱮᱭᱟᱨᱚᱜ ᱠᱟᱱᱟ, ᱚᱱᱟᱜᱮ ᱫᱩᱠ ᱫᱚ ᱠᱟᱛᱷᱟ᱾ ᱚᱠᱚᱭ ᱴᱷᱮᱱ ᱵᱚᱱ ᱨᱟᱜᱟ? ᱟᱵᱚ ᱡᱟᱦᱟᱸᱭ ᱵᱚᱱ ᱛᱮᱭᱟᱨ ᱟᱠᱟᱫ ᱠᱚᱣᱟ, ᱡᱟᱦᱟᱸᱭ ᱵᱚᱱ ᱵᱮᱱᱟᱣ ᱟᱠᱟᱫ ᱠᱚᱣᱟ, ᱟᱭᱳᱼᱵᱟᱵᱟ ᱠᱚ ᱢᱮᱱᱟ, "ᱤᱧ ᱫᱚ ᱦᱚᱯᱚᱱᱤᱧ ᱵᱮᱱᱟᱣ ᱟᱠᱟᱫ ᱠᱚᱣᱟ, ᱡᱟᱦᱟᱸ ᱛᱤᱥ ᱦᱟᱲᱟᱢ ᱞᱮᱱᱠᱷᱟᱱᱤᱧ, ᱵᱩᱲᱦᱤ ᱞᱮᱱᱠᱷᱟᱱᱤᱧ, ᱤᱧᱟᱹᱜ ᱥᱮᱵᱟ ᱠᱤᱱ ᱠᱚᱨᱟᱣᱟ᱾" ᱡᱩᱫᱤ ᱦᱚᱯᱚᱱ ᱟᱭᱳᱼᱵᱟᱵᱟ ᱵᱟᱭ ᱠᱩᱞᱤ ᱠᱤᱱᱟ, ᱱᱤᱛᱚᱝ ᱫᱚ ᱟᱵᱚᱨᱮᱱ ᱟᱭᱳᱼᱵᱟᱵᱟ ᱫᱚ ᱦᱩᱭᱩᱜ ᱠᱟᱱᱟ ᱠᱤᱱ ᱢᱩᱠᱷᱭᱚᱢᱚᱱᱛᱨᱤ, ᱯᱨᱚᱫᱷᱟᱱ ᱢᱚᱱᱛᱨᱤ, ᱩᱱᱠᱩ ᱫᱚ ᱟᱵᱚᱨᱮᱱ ᱟᱭᱳᱼᱵᱟᱵᱟ᱾ ᱡᱩᱫᱤ ᱟᱵᱚᱣᱟᱜ ᱫᱩᱠ ᱟᱠᱚ ᱵᱟᱠᱚ ᱧᱮᱞᱟ, ᱟᱵᱚ ᱟᱨᱦᱚᱸ ᱫᱩᱠ ᱠᱚ ᱮᱢᱟ ᱵᱚᱱᱟ, ᱮᱱᱠᱷᱟᱱ ᱫᱚ ᱚᱠᱚᱭ ᱴᱷᱮᱱ ᱵᱚᱱ ᱢᱮᱱᱟ? ᱛᱚ ᱡᱟ ᱦᱳ, ᱵᱷᱟᱨᱚᱛ ᱥᱚᱝᱵᱤᱫᱷᱟᱱ ᱨᱮ ᱢᱤᱫᱴᱟᱝ ᱟᱭᱤᱱ ᱢᱮᱱᱟᱜᱼᱟ, ᱟᱵᱚᱨᱤᱱ ᱰᱚᱠᱴᱚᱨ ᱟᱢᱵᱮᱫᱠᱚᱨ ᱛᱤᱠᱤᱱ ᱟᱭᱤᱱ ᱠᱤᱱ ᱵᱮᱱᱟᱣ ᱟᱠᱟᱫᱼᱟ ᱡᱮ ᱟᱵᱚ ᱵᱚᱱ ᱯᱨᱚᱴᱮᱥᱴ ᱫᱟᱲᱮᱭᱟᱜᱼᱟ, ᱟᱵᱚ ᱵᱚᱱ ᱫᱟᱹᱵᱤ ᱫᱟᱲᱮᱭᱟᱜᱼᱟ, ᱟᱵᱚ ᱵᱚᱱ ᱨᱚᱲ ᱫᱟᱲᱮᱭᱟᱜᱼᱟ ᱟᱵᱚᱣᱟᱜ ᱦᱚᱠ ᱠᱟᱛᱷᱟ᱾ ᱚᱱᱟ ᱠᱷᱟᱹᱛᱤᱨ ᱛᱮ ᱛᱮᱦᱮᱧ ᱴᱷᱟᱹᱠᱩᱨᱢᱩᱸᱰᱟᱹ ᱨᱤᱱ ᱟᱹᱫᱤᱵᱟᱹᱥᱤ ᱠᱚ ᱢᱤᱫ ᱟᱠᱟᱱᱟ ᱠᱚ ᱟᱨ ᱟᱵᱚᱣᱟᱜ ᱦᱟᱥᱟ ᱵᱟᱧᱪᱟᱣ ᱞᱟᱜᱟᱱ, ᱟᱵᱚᱣᱟᱜ ᱵᱷᱟᱥᱟ ᱵᱟᱧᱪᱟᱣ ᱞᱟᱜᱟᱱ ᱡᱟᱦᱟᱸ ᱞᱮᱠᱟᱱᱟᱜ ᱯᱚᱫᱚᱠᱷᱮᱯ ᱤᱫᱤ ᱛᱮ ᱦᱩᱭᱩᱜᱼᱟ, ᱠᱚᱨᱟᱣ ᱛᱮ ᱦᱩᱭᱩᱜᱼᱟ᱾ ᱤᱧᱟᱹᱜ ᱧᱩᱛᱩᱢ ᱮᱰᱵᱷᱳᱠᱮᱴ ᱜᱚᱬᱮᱥᱣᱚᱨ ᱜᱟᱜᱽᱨᱟᱭ᱾ ᱟᱨ ᱛᱤᱥᱤᱝ ᱱᱟᱱ ᱨᱟᱞᱤ ᱵᱟᱭ ᱛᱮᱭᱟᱜ ᱠᱟᱨᱚᱱ ᱦᱚᱸ ᱵᱟᱭᱱᱟ, ᱥᱚᱨᱠᱟᱨ ᱡᱚ ᱟᱭᱤᱱ ᱠᱚ ᱟᱵᱚ ᱟᱹᱫᱤᱵᱟᱹᱥᱤ ᱢᱟᱱ ᱠᱚ ᱞᱟᱹᱜᱤᱫ ᱚᱠᱟᱱᱟ ᱢᱮᱱᱟᱜ, ᱤᱱᱟ ᱠᱚ ᱛᱤᱭᱟ ᱛᱚᱯᱟ ᱠᱟᱛᱮ ᱡᱚ ᱢᱟᱱᱮ ᱟᱭᱤᱱ ᱠᱚ ᱵᱷᱚᱝᱜ ᱠᱟᱛᱮ ᱡᱚ ᱛᱤᱥᱤᱝ ᱡᱚ ᱠᱚᱞᱚᱢ 2 ᱥᱚᱝᱥᱳᱫᱷᱚᱱ ᱨᱮ ᱟᱵᱚᱣᱟᱜ ᱧᱩᱛᱩᱢ ᱠᱚ ᱫᱚᱨᱡᱚᱭ ᱛᱟᱱᱟ, ᱛᱚ ᱤᱱᱟ ᱵᱤᱨᱳᱫᱷ ᱨᱮ ᱱᱟ ᱫᱟᱭ ᱠᱤᱱᱟ᱾ ᱡᱮᱭᱥᱮ ᱠᱤ ᱟᱵᱚ ᱱᱮᱞᱤᱭᱟ ᱵᱚ ᱛᱤᱥᱤᱝ ᱦᱤᱱᱫᱩ ᱥᱟᱠᱥᱮᱥᱚᱱ ᱮᱠᱴ ᱡᱚ ᱥᱮᱠᱥᱚᱱ 2, ᱥᱚᱵ ᱥᱮᱠᱥᱚᱱ 2, ᱠᱟᱡᱤ ᱫᱤᱱᱮ ᱪᱤᱠᱟ ᱜᱮ ᱟᱹᱫᱤᱵᱟᱹᱥᱤ ᱠᱚ ᱪᱮᱛᱟᱱ ᱨᱮᱫᱚ ᱱᱮᱱ ᱦᱤᱱᱫᱩ ᱥᱟᱠᱥᱮᱥᱚᱱ ᱮᱠᱴ ᱫᱚ ᱠᱟ ᱞᱟᱜᱟᱣ ᱪᱤᱠ ᱠᱟᱱᱟ, ᱦᱤᱱᱫᱩ ᱩᱛᱛᱚᱨᱟᱫᱷᱤᱠᱟᱨᱤ ᱟᱭᱤᱱ ᱫᱚ ᱠᱟ ᱞᱟᱜᱟᱣ ᱢᱮᱱᱛᱮᱭᱟ᱾ ᱢᱮᱱᱫᱚ ᱯᱷᱤᱨ ᱵᱷᱤ ᱟᱠᱚ ᱟᱫᱟᱭ ᱟᱫᱟᱭ ᱛᱮᱜᱮ ᱛᱤᱥᱤᱝ ᱱᱮᱱ ᱡᱚ ᱦᱤᱱᱫᱩ ᱩᱛᱛᱚᱨᱟᱫᱷᱤᱠᱟᱨᱤ ᱟᱭᱤᱱ ᱚᱱᱩᱥᱟᱨᱮ ᱠᱚ ᱥᱮᱴᱮᱞ ᱞᱮᱛᱟᱱᱟ ᱠᱚ ᱛᱤᱥᱤᱝ᱾ ᱚᱠᱟᱱᱟ ᱪᱮᱫ ᱮᱥᱩ ᱢᱟᱱᱮ ᱜᱟᱯᱟ ᱫᱤᱱ ᱨᱮ ᱮᱥᱩ ᱟᱵᱚ ᱟᱹᱫᱤᱵᱟᱹᱥᱤ ᱵᱷᱤᱛᱤᱨ ᱨᱮ ᱢᱮᱱᱫᱚ ᱢᱟᱱᱮ ᱚᱥᱟᱱᱛᱤ ᱨᱮᱭᱟᱜ ᱵᱟᱛᱟᱵᱚᱨᱚᱱ ᱦᱚᱵᱟᱣᱚᱜᱼᱟ᱾ ᱮᱱᱦᱤᱞᱳᱜ ᱛᱮ ᱠᱮᱵᱚᱞ ᱤᱱᱟᱹ ᱥᱚᱸᱜᱮ ᱫᱚ ᱠᱟ ᱜᱮ, ᱛᱟ ᱥᱚᱦᱤᱛᱚ ᱟᱵᱚ ᱛᱤᱥᱤᱝ ᱥᱩᱯᱨᱤᱢ ᱠᱳᱨᱴ ᱨᱮᱭᱟᱜ ᱡᱟᱡᱽᱢᱮᱱᱴ ᱵᱚᱱ ᱧᱮᱞ ᱨᱮ ᱛᱤᱥᱤᱝ ᱡᱮ ᱠᱚᱢᱲᱟ ᱱᱤᱛᱤ versus Special Land Acquisition Officer ᱚᱠᱟᱱᱟ ᱥᱩᱯᱨᱤᱢ ᱠᱳᱨᱴ ᱨᱮ ᱪᱮᱞᱮᱧᱡᱽ ᱦᱩᱭ ᱟᱠᱟᱱᱟ᱾ ᱮᱱᱨᱮᱦᱚᱸ ᱥᱩᱯᱨᱤᱢ ᱠᱳᱨᱴ ᱥᱤᱫᱷᱟᱹ ᱥᱤᱫᱷᱟᱹ ᱠᱟᱡᱤ ᱠᱮᱫᱟ, ᱡᱮᱦᱮᱛᱩ ᱟᱹᱫᱤᱵᱟᱹᱥᱤ ᱠᱚᱣᱟᱜ ᱢᱮᱱᱫᱚ ᱟᱠᱚᱣᱟᱜ ᱥᱚᱛᱚᱱᱛᱨᱚ ᱨᱩᱰᱤ ᱯᱚᱨᱚᱢᱯᱚᱨᱟ ᱥᱟᱥᱚᱱ ᱵᱮᱵᱚᱥᱛᱷᱟ ᱢᱮᱱᱟᱜ, ᱛᱚ ᱱᱤᱱᱟ ᱩᱯᱚᱨᱮ ᱟᱧ ᱡᱟᱦᱟᱱᱟᱜ ᱡᱟᱡᱽᱢᱮᱱᱴ ᱠᱟᱧ ᱮᱢ ᱫᱟᱲᱮᱭᱟᱜᱼᱟ᱾ ᱤᱱᱟ ᱢᱮᱱᱛᱮ ᱟᱧ ᱱᱤᱱᱟ ᱥᱮᱱᱴᱨᱟᱞ ᱜᱚᱵᱷᱚᱨᱱᱢᱮᱱᱴ ᱤᱧ ᱨᱮᱠᱚᱢᱮᱱᱰᱮᱥᱚᱱ ᱤᱧ ᱛᱟᱦᱮᱱᱟ, ᱡᱩᱫᱤ ᱮᱱ ᱟᱭᱤᱱ ᱯᱚᱨᱤᱵᱚᱨᱛᱚᱱ, ᱥᱚᱨᱤ, ᱥᱚᱝᱥᱳᱫᱷᱚᱱ, ᱮᱱ ᱨᱮᱫᱚ ᱟᱧ ᱱᱤᱱᱟ ᱩᱯᱚᱨᱮ ᱡᱟᱦᱟᱱᱟᱜ ᱰᱤᱥᱤᱥᱚᱱ ᱤᱧ ᱮᱢ ᱫᱟᱲᱮᱭᱟᱜᱼᱟ ᱢᱮᱱᱛᱮ᱾ ᱛᱚ ᱮᱱ ᱞᱮᱠᱟ ᱮᱱ ᱦᱤᱞᱳᱜ ᱛᱮ ᱟᱵᱚᱣᱟᱜ ᱥᱚᱝᱵᱤᱫᱷᱟᱱ ᱨᱮᱭᱟᱜ ᱡᱮ ᱚᱠᱟᱱᱟ ᱟᱨᱴᱤᱠᱮᱞ 13 ᱥᱟᱵ ᱠᱞᱚᱡᱽ 3, ᱤᱱᱟ ᱡᱚ ᱱᱟ ᱡᱚ ᱢᱟᱱᱮ ᱟᱵᱚᱣᱟᱜ ᱠᱚᱞᱚᱢ 2 ᱥᱚᱝᱥᱳᱫᱷᱚᱱ ᱪᱟᱞᱟᱣ ᱠᱟᱱᱟ, ᱤᱱᱟ ᱵᱷᱟᱭᱳᱞᱮᱴ ᱛᱟᱦᱮᱱᱟ᱾ ᱛᱚ ᱮᱱᱟᱱ ᱵᱷᱟᱭᱳᱞᱮᱴ ᱛᱟᱱ ᱦᱤᱥᱟᱹᱵ ᱛᱮ ᱛᱤᱥᱤᱝ ᱱᱮᱱ ᱨᱟᱞᱤ ᱨᱤᱠᱮᱞ ᱱᱟ᱾ ᱚᱸᱰᱮ ᱱᱮᱱ ᱨᱟᱞᱤ ᱨᱮ ᱟᱵᱚ ᱥᱨᱤᱢᱟᱱ ᱜᱚᱵᱷᱚᱨᱱᱚᱨ, CM, ᱮᱱᱛᱮ ᱠᱚᱞᱮᱠᱴᱚᱨ, ᱮᱱᱦᱤᱞᱳᱜ ᱛᱮ DW memorandum ᱥᱟᱠᱟᱢ ᱠᱚ ᱮᱢ ᱡᱟᱱᱟ ᱪᱮ ᱟᱞᱮ ᱟᱹᱫᱤᱵᱟᱹᱥᱤ ᱠᱚ ᱡᱮ ᱱᱮ ᱠᱚᱞᱚᱢ 2 ᱥᱚᱝᱥᱳᱫᱷᱚᱱ ᱪᱟᱹᱞᱩ ᱟᱠᱟᱱᱟ ᱦᱤᱱᱫᱩ ᱩᱛᱛᱚᱨᱟᱫᱷᱤᱠᱟᱨᱤ ᱟᱭᱤᱱ ᱦᱤᱥᱟᱹᱵ ᱛᱮ, ᱤᱱᱟᱹ ᱟᱞᱮ ᱠᱟᱞᱮ ᱥᱟᱱᱟᱝ ᱛᱟᱦᱮᱱᱟ᱾ ᱛᱚ ᱟᱞᱮ ᱟᱹᱫᱤᱵᱟᱹᱥᱤ ᱠᱚᱣᱟᱜ ᱡᱮ ᱚᱠᱟᱱᱟᱜ ᱯᱨᱚᱠᱨᱤᱛᱚ ᱨᱮ ᱡᱮ ᱨᱩᱰᱤ ᱯᱚᱨᱚᱢᱯᱚᱨᱟ ᱥᱟᱥᱚᱱ ᱵᱮᱵᱚᱥᱛᱷᱟ ᱢᱮᱱᱟᱜᱼᱟ, ᱮᱱ ᱦᱤᱥᱟᱹᱵ ᱛᱮᱜᱮ ᱚᱛ ᱦᱟᱥᱟ ᱠᱚ ᱦᱟᱹᱴᱤᱧᱚᱜ ᱠᱟᱱ ᱢᱮᱱᱛᱮ, ᱢᱟᱱᱮ ᱥᱚᱨᱠᱟᱨ ᱪᱤᱴᱷᱤ ᱥᱟᱠᱟᱢ ᱞᱮ ᱠᱩᱞ ᱠᱮᱫᱟ᱾ ᱟᱪᱪᱷᱟ, ᱛᱮᱦᱮᱧ ᱢᱟᱱᱮ ᱟᱹᱫᱤᱵᱟᱹᱥᱤ ᱜᱮ ᱢᱩᱠᱷᱭᱚᱢᱚᱱᱛᱨᱤ ᱢᱮᱱᱟᱭᱟ, ᱟᱹᱫᱤᱵᱟᱹᱥᱤ ᱜᱮ ᱨᱟᱥᱴᱨᱚᱯᱚᱛᱤ ᱢᱮᱱᱟᱭᱟ, ᱟᱨ ᱩᱲᱤᱥᱥᱟ ᱨᱮ ᱱᱟᱣᱟ ᱛᱮᱯᱮ ᱵᱟᱪᱷᱟᱣ ᱟᱠᱟᱫ ᱮᱭᱟ ᱵᱷᱟᱹᱜᱤ ᱠᱟᱹᱢᱤᱭᱟ ᱢᱮᱱᱛᱮ, ᱩᱱᱤ ᱱᱤᱛᱚᱜ ᱟᱹᱫᱤᱵᱟᱹᱥᱤ ᱵᱤᱨᱳᱫᱷᱤ ᱱᱚᱝᱠᱟ ᱢᱤᱢᱤᱫᱴᱟᱝ ᱯᱚᱨᱮ ᱢᱤᱫᱴᱟᱝ ᱮ ᱨᱟᱭ ᱚᱰᱚᱠᱮᱜᱼᱟ, ᱚᱱᱟ ᱫᱚ ᱪᱮᱫ TSC ᱨᱮ ᱯᱟᱥᱚᱜ ᱠᱟᱱᱟ ᱪᱮ ᱠᱮᱵᱤᱱᱮᱴ ᱨᱮ ᱯᱟᱥᱚᱜ ᱠᱟᱱᱟ? ᱟᱭᱤᱱ ᱢᱚᱱᱛᱨᱤ ᱡᱟᱦᱟᱱᱟᱜ ᱮ ᱞᱟᱹᱭᱮᱜᱼᱟ, ᱚᱱᱟᱜᱮ ᱟᱭᱤᱱ ᱢᱮᱱᱛᱮ ᱟᱠᱚ ᱠᱚ ᱞᱟᱹᱜᱩ ᱦᱚᱪᱚᱭᱮᱫᱼᱟ, ᱚᱱᱟ ᱤᱫᱤ ᱠᱟᱛᱮ ᱪᱮᱫ ᱵᱤᱱ ᱞᱟᱹᱭᱟ? ᱮᱥᱩ ᱫᱩᱠ ᱨᱮᱭᱟᱜ ᱠᱟᱡᱤ, ᱛᱤᱥᱤᱝ ᱡᱮ ᱟᱵᱩᱮ ᱡᱮ ᱟᱹᱫᱤᱵᱟᱹᱥᱤ ᱢᱟᱱᱮ ᱤᱱᱠᱩ ᱱᱮᱛᱟ ᱡᱮ ᱠᱚ ᱥᱮᱱᱚᱜ ᱠᱟᱱᱟ, ᱤᱱᱠᱩ ᱟᱠᱚᱣᱟᱜ ᱚᱠᱟ ᱛᱮᱫᱚ ᱠᱟᱠᱚ ᱥᱮᱱᱚᱜ ᱠᱟᱱᱟ, ᱤᱱᱠᱩ ᱯᱩᱨᱟᱹ ᱟᱹᱫᱤᱵᱟᱹᱥᱤ ᱥᱚᱢᱟᱡᱽ ᱨᱤᱯᱨᱮᱡᱮᱱᱴᱮᱴᱤᱵᱷ ᱞᱟᱹᱜᱤᱫ ᱱᱮᱛᱟ ᱠᱚ ᱥᱮᱱᱚᱜ ᱠᱟᱱᱟ, ᱟᱹᱫᱤᱵᱟᱹᱥᱤ ᱦᱚᱲ ᱠᱚᱣᱟᱜ ᱵᱷᱟᱞᱟᱭ ᱞᱟᱹᱜᱤᱫ, ᱱᱤᱭᱚᱢ ᱠᱟᱹᱱᱩᱱ ᱵᱟᱭ ᱞᱟᱹᱜᱤᱫ ᱱᱮᱛᱟ ᱠᱚ ᱥᱮᱱᱚᱜ ᱠᱟᱱᱟ᱾ ᱢᱮᱱᱫᱚ ᱛᱤᱥᱤᱝ ᱫᱤᱱ ᱨᱮ ᱮᱱᱟ ᱢᱟᱱᱮ ᱚᱯᱳᱡᱤᱴ ᱠᱚ ᱯᱟᱨᱴᱤ ᱛᱟᱦᱮᱱᱟ, ᱚᱠᱟᱱᱟ ᱪᱮ ᱢᱟᱱᱮ ᱟᱹᱫᱤᱵᱟᱹᱥᱤ ᱥᱚᱢᱟᱡᱽ ᱞᱟᱹᱜᱤᱫ ᱜᱚᱱᱚᱛᱚᱱᱛᱨᱚ ᱨᱮᱭᱟᱜ ᱦᱚᱛᱭᱟ ᱦᱚᱵᱟᱣ ᱛᱟᱦᱮᱱᱟ᱾ ᱪᱤᱠᱟᱹ ᱪᱮ ᱛᱤᱥᱤᱝ ᱤᱱᱠᱩ ᱥᱚᱵᱮᱱ ᱯᱟᱨᱴᱤ ᱨᱮᱠᱚ ᱛᱩᱞᱟ ᱠᱟᱱᱟ, ᱚᱸᱰᱮ ᱯᱟᱨᱴᱤ ᱦᱟᱭ ᱠᱚᱢᱟᱱᱰ ᱦᱤᱥᱟᱹᱵ ᱛᱮᱠᱚ ᱥᱮᱥᱮᱱ ᱛᱟᱦᱮᱱᱟ᱾ ᱚᱠᱟᱱᱟ ᱟᱹᱫᱤᱵᱟᱹᱥᱤ ᱠᱚᱣᱟᱜ ᱡᱮ ᱫᱩᱠᱩ, ᱟᱹᱫᱤᱵᱟᱹᱥᱤ ᱠᱚᱣᱟᱜ ᱠᱚᱥᱴᱚ, ᱟᱹᱫᱤᱵᱟᱹᱥᱤ ᱠᱚ ᱵᱤᱨᱳᱫᱷ ᱨᱮ ᱡᱮ ᱟᱭᱤᱱ ᱠᱟᱹᱱᱩᱱ ᱵᱟᱭᱚᱜ ᱛᱟᱦᱮᱱᱟ, ᱤᱱᱟᱹ ᱠᱚᱨᱮ ᱡᱟᱦᱟᱱᱟᱜ ᱚᱠᱟ ᱠᱚ ᱡᱤᱛᱱᱟ᱾ ᱱᱟ ᱛᱚᱠ ᱡᱤᱛᱱᱟ ᱟᱭᱤᱱ ᱵᱟᱭᱚᱜ ᱛᱟᱦᱮᱱᱟ, ᱥᱚᱵᱮᱱ TSC ᱨᱮ ᱚᱠᱟᱱᱟ ᱚᱠᱟ ᱯᱟᱥ ᱠᱟᱱᱛᱮ ᱦᱤᱡᱩᱜ ᱛᱟᱦᱮᱱᱟ᱾ ᱱᱟ ᱡᱮᱥᱤ ᱱᱟ ᱱᱮᱱᱟ ᱡᱩᱫᱤ ᱵᱚᱱ ᱧᱮᱞᱮᱭᱟ, ᱱᱟ ᱤᱭᱟᱹ ᱡᱮ ᱱᱮᱱᱮᱱ ᱡᱮ ᱪᱤᱠᱟᱹᱱᱟ ᱠᱚᱞᱚᱢ 2 ᱥᱚᱝᱥᱳᱫᱷᱚᱱ ᱦᱚᱵᱟᱣ ᱛᱟᱦᱮᱱᱟ, ᱡᱮ ᱤᱱᱟ ᱨᱮᱭᱟᱜ ᱪᱤᱴᱷᱤ ᱡᱮ ᱠᱟᱱᱟ, ᱥᱟᱨᱠᱩᱞᱟᱨ ᱡᱮ ᱵᱟᱭ ᱡᱟᱹᱱᱤᱡ, ᱤᱱᱟ ᱦᱚᱸ TSC ᱨᱮᱫᱚ ᱢᱟᱱᱮ ᱠᱟ ᱯᱟᱥ ᱟᱠᱟᱱᱛᱮ ᱦᱤᱡᱩᱜ ᱠᱟᱱᱟ᱾ ᱛᱚ ᱮᱥᱩ ᱫᱩᱠᱩ ᱨᱮᱭᱟᱜ ᱠᱟᱡᱮ᱾ ᱛᱚ ᱮᱱᱦᱤᱞᱳᱜ ᱛᱮ ᱡᱩᱫᱤ ᱤᱱᱟ ᱡᱮ ᱪᱤᱴᱷᱤ ᱦᱤᱡᱩᱜ ᱮᱱᱟ, ᱮᱱᱨᱮ ᱯᱚᱭᱮᱱᱴ ᱱᱚᱢᱵᱚᱨ 45 ᱨᱮ ᱢᱮᱱᱟᱜᱼᱟ ᱪᱮ ᱟᱹᱫᱤᱵᱟᱹᱥᱤ ᱠᱚᱣᱟᱜ ᱨᱩᱰᱤ ᱯᱚᱨᱚᱢᱯᱚᱨᱟ ᱵᱮᱵᱚᱥᱛᱷᱟ ᱦᱤᱥᱟᱹᱵ ᱛᱮ ᱦᱚᱵᱟᱣ ᱛᱮᱭᱟᱜ ᱠᱟᱡᱮ᱾ ᱤᱱᱟ ᱚᱠᱟ ᱠᱚ ᱢᱟᱱᱮ ᱛᱤᱧ ᱮᱠ ᱨᱮ ᱟᱭᱤᱱ ᱚᱠᱟᱱᱟᱜ ᱟᱹᱫᱤᱵᱟᱹᱥᱤ ᱠᱚ ᱞᱟᱹᱜᱤᱫ ᱢᱮᱱᱟᱜᱼᱟ, ᱤᱱᱟ ᱠᱚ ᱢᱟᱱᱮ ᱯᱨᱚᱥᱟᱥᱚᱱᱤᱠ ᱠᱚ ᱢᱟᱱᱮ ᱵᱷᱟᱭᱳᱞᱮᱴ ᱮ ᱛᱟᱦᱮᱱᱟ ᱪᱮ ᱠᱤ, ᱚᱸᱰᱚ ᱚᱯᱚᱨ ᱯᱚᱠᱠᱷᱮ ᱨᱮ ᱟᱵᱚᱣᱟᱜ ᱡᱮ ᱚᱠᱚᱱ ᱠᱚ ᱱᱮᱛᱟ ᱢᱮᱱᱟᱜ ᱠᱚᱣᱟ, ᱚᱠᱚᱱ ᱠᱚ ᱟᱵᱚ ᱟᱹᱫᱤᱵᱟᱹᱥᱤ ᱠᱚ ᱞᱟᱹᱜᱤᱫ ᱥᱟᱦᱟ ᱵᱷᱚᱨᱥᱟ ᱪᱮ ᱟᱹᱫᱤᱵᱟᱹᱥᱤ ᱠᱚᱣᱟᱜ ᱥᱮᱯᱷᱜᱟᱨᱰ ᱪᱮ ᱢᱟᱱᱮ ᱟᱭᱤᱱ ᱠᱟᱹᱱᱩᱱ ᱵᱟᱭ ᱞᱟᱹᱜᱤᱫ ᱠᱚ ᱞᱟᱹᱜᱤᱫ ᱠᱚ ᱤᱱᱠᱩ ᱟᱹᱫᱤᱵᱟᱹᱥᱤ ᱵᱤᱨᱳᱫᱷ ᱞᱟᱹᱜᱤᱫ ᱠᱚ ᱯᱷᱟᱭᱤᱴ ᱛᱟᱦᱮᱱᱟ᱾ ᱛᱚ ᱤᱱᱟ ᱢᱮᱱ ᱛᱮᱜᱮ ᱛᱤᱥᱤᱝ ᱫᱤᱱ ᱨᱮ ᱟᱵᱚ ᱧᱮᱞᱮᱭᱟ ᱡᱮ ᱡᱤᱛᱱᱟ ᱵᱷᱤ ᱟᱭᱤᱱ ᱠᱟᱹᱱᱩᱱ ᱵᱟᱭ ᱤᱭᱟᱹ ᱠᱟᱱᱟ, ᱪᱟᱦᱮ ᱢᱟᱱᱮ ᱯᱷᱚᱨᱮᱥᱴ ᱠᱚᱱᱡᱟᱨᱵᱷᱮᱥᱚᱱ ᱮᱠᱴ ᱵᱚᱱ ᱧᱮᱞᱮ ᱛᱟᱦᱮᱱᱟ, ᱪᱮ ᱚᱱᱟ ᱡᱤᱛᱱᱟ ᱡᱟᱦᱟᱸ ᱥᱮᱵᱮᱱ ᱦᱚᱵᱟᱣ ᱛᱟᱦᱮᱱᱟ, ᱢᱟᱱᱮ ᱠᱟᱠᱚ ᱵᱤᱨᱳᱫᱷ ᱮ ᱛᱟᱦᱮᱱᱟ, ᱡᱟ ᱯᱚᱲᱚ ᱨᱮ ᱛᱤᱥᱤᱝ ᱟᱵᱚ ᱥᱟᱫᱷᱟᱨᱚᱱ ᱟᱭᱤᱱ ᱞᱚ ᱛᱮᱠᱚ ᱛᱩᱲᱟᱱ ᱵᱚ ᱛᱟᱦᱮᱱᱟ, ᱚᱠᱟᱱᱟ ᱪᱮ ᱟᱵᱚ ᱯᱚᱧᱪᱚᱢ ᱚᱱᱩᱥᱩᱪᱤ ᱨᱮ ᱥᱟᱥᱚᱱ ᱯᱨᱚᱥᱟᱥᱚᱱ ᱵᱮᱵᱚᱥᱛᱷᱟ ᱠᱚ ᱵᱷᱚᱝᱜᱚᱭ ᱛᱟᱦᱮᱱᱟ᱾ ᱢᱚᱭᱩᱨᱵᱷᱚᱸᱡᱽ ᱨᱮ ᱧᱮᱞ ᱞᱮᱠᱷᱟᱱ ᱢᱤᱫ ᱦᱚᱲ MLA ᱜᱮ ᱡᱮᱱᱟᱨᱮᱞ ᱨᱤᱱᱤᱡ ᱢᱮᱱᱟᱭᱟ, ᱵᱟᱫ ᱵᱟᱹᱠᱤ ᱟᱹᱫᱤᱵᱟᱹᱥᱤ ᱜᱮ ᱢᱮᱱᱟᱜ ᱠᱚᱣᱟ, MP ᱦᱚᱸ ᱟᱹᱫᱤᱵᱟᱹᱥᱤ ᱜᱮ᱾ ᱱᱚᱰᱮ ᱯᱨᱚᱥᱟᱥᱚᱱ, ᱠᱚᱞᱮᱠᱴᱚᱨ ᱪᱮ DWO ᱠᱚ ᱪᱮ ᱛᱚᱦᱥᱤᱞᱫᱟᱨ ᱥᱟᱞᱟᱜ ᱨᱚᱯᱚᱲ ᱠᱟᱛᱮ 42 ᱠᱚᱞᱚᱢ ᱨᱮ ᱡᱟᱦᱟᱸ ᱢᱮᱱᱟᱜᱼᱟ, ᱚᱱᱟ ᱤᱫᱤ ᱠᱟᱛᱮ ᱦᱩᱱᱟᱹᱝ ᱠᱚ ᱟᱹᱫᱤᱵᱟᱹᱥᱤ ᱮᱨᱤᱭᱟ ᱨᱮᱠᱚ ᱠᱟᱹᱢᱤ ᱨᱮᱭᱟᱜ ᱠᱟᱛᱷᱟ᱾ ᱠᱤᱱᱛᱩ ᱱᱩᱠᱩ ᱨᱟᱡᱽᱱᱮᱛᱟ ᱠᱚ ᱱᱤᱛ ᱫᱷᱟᱹᱨᱤᱡ ᱛᱮ ᱱᱚᱣᱟ ᱤᱫᱤ ᱠᱟᱛᱮ ᱱᱚᱞᱮᱡᱽ ᱵᱟᱹᱱᱩᱜᱼᱟ ᱪᱮ ᱚᱠᱚᱭ ᱥᱟᱞᱟᱜ ᱱᱚᱣᱟ ᱤᱫᱤ ᱠᱟᱛᱮ ᱵᱟᱠᱚ ᱨᱚᱯᱚᱲ ᱠᱟᱱᱟ᱾ ᱱᱮᱞᱮᱵᱮᱱ, ᱛᱤᱥᱤᱝ ᱟᱵᱚ ᱟᱹᱫᱤᱵᱟᱹᱥᱤ ᱡᱮ ᱚᱠᱚᱱ ᱠᱚ ᱢᱮᱱ ᱛᱟᱵᱚᱱ ᱠᱟᱱᱟ, ᱩᱱᱠᱩ ᱫᱚ ᱟᱹᱫᱤᱵᱟᱹᱥᱤ ᱨᱮᱭᱟᱜ ᱯᱨᱚᱛᱤᱪᱷᱚᱵᱤ ᱛᱟᱦᱮᱱᱟ ᱠᱚ᱾ Actually, they are not a belongs to the scheduled tribe community, I think so ᱢᱮᱱᱫᱮᱭᱟ᱾ ᱛᱚ ᱮᱱᱟ ᱢᱮᱱᱛᱮᱧ ᱠᱟᱡᱤᱭᱮ, ᱪᱤ ᱟᱠᱚ ᱪᱩᱭᱞᱟᱹ ᱠᱮᱵᱮ, ᱢᱟᱱᱮ ᱟᱠᱚᱣᱟᱜ ᱦᱤᱥᱟᱹᱵ ᱛᱮᱫᱚ ᱠᱟᱠᱚ ᱯᱟᱨᱴᱤ ᱛᱟᱦᱮᱱᱟ, ᱡᱚᱫᱤᱭᱳ ᱠᱚ ᱩᱲᱩᱭ ᱛᱟᱦᱮᱱ ᱨᱮᱦᱚᱸ ᱟᱠᱚ ᱢᱟᱱᱮ ᱯᱟᱨᱴᱤ ᱨᱮᱭᱟᱜ ᱡᱚ ᱯᱨᱤᱱᱥᱤᱯᱟᱞ ᱯᱷᱚᱞᱳ ᱠᱟᱛᱮ ᱜᱮᱠᱚ ᱥᱮᱱ ᱫᱟᱲᱮᱭᱟᱜ ᱛᱟᱦᱮᱱᱟ᱾ ᱤᱱᱠᱟ ᱠᱚ ᱢᱮᱱᱮ ᱨᱮᱫᱚ ᱛᱤᱥᱤᱝ ᱡᱚ ᱟᱵᱚ ᱟᱹᱫᱤᱵᱟᱹᱥᱤ ᱮᱱᱛᱮ ᱡᱚ ᱦᱚᱨᱤᱡᱚᱱ ᱠᱚ, ᱪᱮᱫ ᱠᱚ ST, SC, ᱡᱤᱛᱱᱟ ᱟᱵᱚ ᱞᱮᱡᱤᱥᱞᱮᱴᱚᱨ ᱠᱚ ᱢᱮᱱᱟᱜ ᱠᱚᱣᱟ, ᱤᱱᱠᱩ ᱪᱟᱭᱵᱚ ᱨᱮ ᱟᱠᱚ ᱚᱠᱚᱱ ᱵᱤᱞ ᱚᱠᱟ ᱯᱟᱥᱚᱜᱼᱟ, ST, SC ᱢᱟᱱᱮ ᱪᱤᱢᱤ ᱟᱵᱚ ᱢᱮᱡᱚᱨᱤᱴᱤ ᱢᱮᱱᱟᱜᱼᱟ ᱟᱵᱚ ᱳᱰᱤᱥᱟ ᱵᱤᱫᱷᱟᱱ ᱥᱚᱵᱷᱟ ᱨᱮ᱾ ST, SC MLA ᱠᱚ ᱡᱩᱫᱤ ᱮᱠ ᱡᱟᱱ ᱨᱮᱫᱚ ᱢᱟᱱᱮ ᱚᱠᱚᱱᱟ ᱟᱵᱚ ᱟᱹᱫᱤᱵᱟᱹᱥᱤ ᱵᱤᱨᱳᱫᱷ ᱨᱮ ᱚᱠᱚᱱᱟ ᱢᱮᱱᱫᱚ ᱟᱭᱤᱱ ᱠᱮᱵᱚᱞ ᱟᱹᱫᱤᱵᱟᱹᱥᱤ ᱥᱚᱸᱜᱮ ᱞᱮᱠᱟ SC ᱠᱚ ᱞᱟᱹᱜᱤᱫ ᱚᱠᱚᱱᱟ ᱢᱟᱱᱮ ᱟᱭᱤᱱ ᱜᱮ ᱠᱟ ᱵᱟᱭ ᱫᱟᱹᱭᱩᱜᱼᱟ᱾ ᱢᱮᱱᱫᱚ ᱢᱟᱱᱮ ᱪᱟᱦᱮ ᱟᱵᱚ ᱱᱮᱛᱟ ᱠᱚ ᱢᱟᱱᱮ ᱟᱭᱤᱱ ᱠᱟᱹᱱᱩᱱ ᱵᱤᱨᱳᱫᱷ ᱨᱮ ᱢᱟᱱᱮ ᱠᱟᱠᱚ ᱟᱫᱟᱭ ᱛᱟᱦᱮᱱᱟ, ᱪᱤ ᱯᱟᱲᱟᱣ ᱠᱟᱛᱮ ᱠᱟᱠᱚ ᱥᱚᱢᱡᱷᱟᱣ ᱛᱟᱦᱮᱱᱟ, ᱪᱤ ᱢᱟᱱᱮ ᱵᱤᱫᱷᱟᱱ ᱥᱚᱵᱷᱟ ᱵᱷᱤᱛᱟᱹᱨ ᱨᱮᱠᱚ ᱫᱩᱵᱮ ᱠᱮᱱ ᱛᱮᱠᱚ ᱡᱟᱹᱯᱤᱫᱚᱜ ᱛᱟᱦᱮᱱᱟ᱾ ᱤᱱᱟᱹᱜᱮ ᱛᱤᱥᱤᱝ ᱟᱹᱫᱤᱵᱟᱹᱥᱤ ᱥᱚᱢᱟᱡᱽ ᱢᱟᱱᱮ ᱛᱟᱨ ᱮᱥᱩ ᱢᱟᱨᱟᱝ ᱯᱨᱚᱥᱱᱚ᱾ ᱯᱨᱚᱥᱟᱥᱚᱱ ᱜᱟᱯᱟ ᱫᱤᱱ ᱨᱮ ᱱᱚᱣᱟ ᱠᱟᱛᱷᱟ ᱡᱩᱫᱤ ᱟᱯᱮᱭᱟᱜ ᱵᱟᱭ ᱟᱸᱡᱚᱢᱟ, ᱮᱱᱠᱷᱟᱱ ᱟᱜᱟᱢᱤ ᱯᱚᱫᱚᱠᱷᱮᱯ ᱪᱮᱫ ᱠᱚ ᱟᱯᱮ ᱯᱟᱦᱴᱟ ᱠᱷᱚᱱ? ᱯᱨᱚᱥᱟᱥᱚᱱ ᱡᱩᱫᱤ ᱱᱤᱱᱟ ᱠᱟ ᱢᱟᱱᱟ ᱛᱤᱧᱮ, ᱟᱫᱚ ᱱᱟ ᱱᱤᱱᱟ ᱴᱷᱟᱠᱩᱨᱢᱩᱸᱰᱟ ᱨᱮ ᱟᱨᱟᱢᱵᱷᱚ ᱢᱟᱛᱨᱚ ᱠᱮ ᱱᱤᱱᱟ ᱯᱚᱨᱮ ᱯᱚᱨᱮ ᱱᱟ ᱟᱵᱚ ᱠᱚᱨᱚᱧᱡᱤᱭᱟᱹ ᱨᱮ ᱱᱤᱱᱟ ᱯᱚᱨᱮ ᱦᱩᱵᱟᱣᱚᱜᱼᱟ, ᱮᱱ ᱦᱤᱞᱳᱜ ᱛᱮ ᱛᱟᱱᱟᱢ ᱢᱟᱱᱮ ᱵᱟᱨᱤᱯᱚᱫᱟ ᱠᱚᱨᱮ ᱦᱩᱵᱟᱣᱚᱜᱼᱟ᱾ ᱞᱟᱥᱴ ᱨᱮ ᱟᱵᱚ ᱱᱟ ᱟᱵᱚ ᱵᱷᱩᱵᱚᱱᱮᱥᱚᱨ ᱨᱟᱡᱽᱫᱷᱟᱱᱤ ᱨᱮ ᱱᱤᱱᱟ ᱯᱚᱨᱮ ᱜᱚᱱᱚᱫᱷᱟᱨᱚᱱᱟ ᱦᱩᱵᱟᱣᱚᱜᱼᱟ᱾ ᱮᱱ ᱜᱚᱱᱚᱫᱷᱟᱨᱚᱱᱟ ᱤᱱᱠᱟ ᱦᱩᱵᱟᱣᱚᱜᱼᱟ ᱪᱤ ᱤᱱᱛᱮ ᱫᱚ ᱚᱸᱰᱮ ᱱᱟ ᱯᱩᱞᱤᱥ ᱯᱨᱚᱥᱟᱥᱚᱱ ᱟᱵᱚ ᱟᱴᱠᱟᱣ ᱫᱟᱭᱵᱚ, ᱱᱟ ᱥᱚᱨᱠᱟᱨ ᱟᱴᱠᱟᱣ ᱫᱟᱭᱵᱚ᱾ ᱤᱱᱛᱮ ᱫᱚ ᱤᱱᱠᱟ ᱵᱟᱥᱴ ᱦᱩᱵᱟᱣ ᱮᱱᱛᱮ ᱚᱸᱰᱮ ᱢᱤᱥᱟ ᱩᱞᱜᱩᱞᱟᱱ ᱮᱦᱚᱵᱚᱜᱼᱟ, ᱚᱸᱰᱮ ᱢᱤᱥᱟ ᱵᱤᱨᱥᱟ ᱢᱩᱱᱰᱟ ᱠᱨᱟᱱᱛᱤ ᱟᱨᱟᱢᱵᱷᱚᱜᱼᱟ, ᱚᱸᱰᱮ ᱢᱤᱥᱟ ᱵᱤᱨᱥᱟ ᱢᱩᱱᱰᱟ ᱛᱟᱹᱠᱤᱱᱮ ᱢᱟᱱᱮ ᱠᱩᱢᱩ ᱦᱚ ᱠᱟᱱᱟ ᱞᱮᱭᱟ, ᱚᱸᱰᱮ ᱢᱤᱥᱟ ᱥᱤᱫᱚ ᱠᱟᱹᱱᱩ ᱢᱟᱱᱮ ᱠᱩᱢᱩ ᱠᱤᱱᱟ ᱞᱮᱭᱟ, ᱚᱠᱚᱱ ᱠᱤᱱᱮ ᱞᱟᱲᱟᱭ ᱛᱮ ᱛᱤᱥᱤᱝ ᱟᱭᱤᱱ ᱠᱟᱹᱱᱩᱱ ᱠᱚ ᱵᱚᱱ ᱮᱢᱟ ᱠᱟᱫᱟ, CNT act ᱵᱚ, ᱢᱟᱱᱮ ᱵᱤᱨᱥᱟ ᱢᱩᱱᱰᱟ ᱞᱟᱲᱟᱭ ᱵᱟᱫ ᱨᱮ CNT act ᱵᱟᱭ ᱡᱮᱱᱮ ᱚᱠᱚᱱᱟ ᱪᱤ ᱵᱨᱤᱴᱤᱥ ᱠᱚ ᱪᱮᱠᱮᱱ ᱢᱟᱱᱟ ᱛᱤᱧ ᱡᱮᱱᱮ ᱚᱠᱚᱱᱟ ᱪᱤ ᱥᱤᱫᱚ ᱠᱟᱹᱱᱩ ᱞᱟᱲᱟᱭ ᱵᱟᱫ ᱨᱮ ᱛᱤᱥᱤᱝ ᱢᱟᱱᱮ ᱥᱟᱱᱛᱟᱞ ᱯᱟᱨᱜᱟᱱᱟ ᱴᱮᱱᱮᱱᱥᱤ ᱮᱠᱴ ᱞᱮᱠᱟ ᱵᱟᱭ ᱡᱮᱱᱮ ᱤᱱᱟ ᱵᱟᱫ ᱨᱮ ᱡᱚ 1935 ᱨᱮ ᱡᱚ ᱤᱱᱰᱤᱭᱟ ᱜᱚᱵᱷᱚᱨᱱᱢᱮᱱᱴ ᱟᱜ ᱵᱟᱭ ᱡᱮᱱᱮ ᱮᱱ ᱛᱮᱜᱮ ᱢᱟᱱᱮ ᱮᱠᱥᱠᱞᱩᱰᱮᱰ ᱯᱟᱨᱥᱤᱭᱟᱞ ᱮᱨᱤᱭᱟ ᱨᱮᱭᱟᱜ ᱡᱚ ᱮᱰᱢᱤᱱᱤᱥᱴᱨᱮᱥᱚᱱ ᱯᱟᱣᱟᱨ ᱟᱹᱫᱤᱵᱟᱹᱥᱤ ᱠᱚ ᱢᱟᱱᱮ ᱤᱢᱤᱱ ᱠᱚ ᱠᱚᱰᱟ ᱜᱮᱭᱟ, ᱱᱤᱠᱩ ᱫᱚ ᱠᱟᱠᱚ ᱫᱟᱭᱩᱜ ᱢᱮᱱᱛᱮ ᱵᱨᱤᱴᱤᱥ ᱠᱚ ᱪᱮᱠᱮᱱ ᱦᱟᱨ ᱠᱚ ᱢᱟᱱᱟᱣ ᱞᱮᱱᱟ᱾ ᱚᱸᱰᱮ ᱜᱟᱯᱟ ᱫᱤᱱ ᱨᱮ ᱡᱩᱫᱤ ᱱᱮᱱ ᱥᱣᱟᱫᱷᱤᱱ ᱵᱷᱟᱨᱚᱛ ᱨᱮ ᱟᱵᱚᱣᱮ ᱱᱮᱛᱟ ᱠᱚ, ᱟᱵᱚᱣᱮ ᱥᱚᱨᱠᱟᱨ ᱡᱩᱫᱤ ᱠᱟᱭ ᱢᱟᱱᱟ ᱛᱤᱧᱮ, ᱮᱱᱫᱚ ᱱᱮᱜᱼᱮ ᱱᱮᱱ ᱚᱵᱚᱥᱛᱷᱟ ᱦᱚᱵᱟᱣᱟ᱾ ᱚᱸᱰᱮ ᱠᱩᱱ ᱠᱟᱨᱟᱱᱤ ᱠᱟ ᱥᱟᱛ ᱟᱠᱚᱣᱟᱜ ᱚᱫᱷᱤᱠᱟᱨ ᱠᱚ ᱤᱫ ᱠᱚ ᱮᱛᱚᱭᱟ᱾ ᱟᱹᱫᱤᱵᱟᱹᱥᱤ ᱠᱚ ᱥᱚᱨᱚᱲ ᱨᱮᱫᱚ ᱮᱥᱚ ᱥᱚᱨᱚᱲ, ᱢᱤᱥᱮ ᱡᱩᱫᱤ ᱠᱚ ᱨᱟᱜᱩᱜᱼᱟ, ᱵᱚ ᱤᱫ ᱞᱟᱹᱜᱤᱫ ᱫᱚ ᱪᱟᱱᱟᱜ ᱯᱟ ᱠᱟᱠᱚ ᱦᱟᱴᱟᱣᱱᱟ᱾